ᱟᱵᱚᱨᱮᱱ ᱡᱩᱣᱟᱹᱱ ᱠᱚ ᱢᱟᱱᱮ ᱥᱟᱢᱟᱡᱤᱠ ᱠᱟᱛᱷᱟ ᱵᱟᱠᱚ ᱵᱟᱲᱟᱭ ᱟᱠᱟᱫ, ᱵᱟᱠᱚ ᱵᱟᱲᱟᱭ ᱟᱠᱟᱫ, ᱟᱨᱦᱚᱸ ᱱᱩᱠᱩ ᱥᱤᱨᱯᱷᱟᱹ ᱥᱳᱲᱮ ᱚᱨᱜᱟᱱᱟᱭᱤᱡᱽ ᱠᱟᱛᱮ ᱩᱱᱠᱩ ᱠᱟᱹᱞᱩ ᱠᱚ ᱵᱮᱱᱟᱣᱮᱫ ᱠᱚᱣᱟ᱾ ᱠᱟᱹᱞᱩ ᱠᱚ ᱵᱮᱱᱟᱣᱮᱫ ᱠᱚᱣᱟ ᱠᱚᱲᱟ ᱫᱚ, ᱟᱨ ᱠᱩᱲᱤ ᱫᱚ ᱪᱷᱟᱹᱯᱨᱤ ᱠᱚ ᱵᱮᱱᱟᱣᱮᱫ ᱠᱚᱣᱟ᱾ ᱦᱮᱸ ᱪᱮ ᱵᱟᱝ? ᱱᱩᱠᱩ ᱚᱠᱚᱭ ᱚᱱᱟᱭ ᱵᱮᱱᱟᱣᱮᱫ ᱠᱚᱣᱟ? ᱟᱵᱚᱨᱮᱱ ᱦᱚᱲ ᱠᱚᱜᱮ ᱠᱚ ᱵᱮᱱᱟᱣᱮᱫ ᱠᱚᱣᱟ᱾ ᱢᱟᱱᱮ ᱱᱚᱣᱟ ᱵᱚᱞ ᱮᱱᱮᱡ ᱥᱤᱨᱯᱷᱟᱹ ᱥᱳᱲᱮ ᱛᱮ ᱠᱚᱲᱟ ᱫᱚ ᱠᱟᱹᱞᱩ ᱠᱚ ᱵᱮᱱᱟᱣ ᱠᱟᱱᱟ, ᱟᱨ ᱡᱟᱦᱟᱸ ᱱᱟᱭᱤᱴ ᱯᱨᱳᱜᱨᱟᱢ ᱧᱤᱫᱟᱹ ᱡᱟᱛᱨᱟ ᱠᱚ ᱦᱩᱭᱩᱜ ᱠᱟᱱᱟ, ᱱᱚᱣᱟᱛᱮ ᱠᱩᱲᱤ ᱫᱚ ᱪᱷᱟᱹᱯᱨᱤ ᱠᱚ ᱵᱮᱱᱟᱣ ᱠᱟᱱᱟ᱾ ᱟᱨ ᱱᱚᱣᱟ ᱨᱮᱜᱮ ᱟᱵᱚᱨᱮᱱ ᱦᱚᱲ ᱯᱩᱭᱥᱟᱹ ᱫᱚᱢᱮ ᱠᱚ ᱠᱷᱚᱨᱪᱚᱭᱮᱫᱼᱟ᱾ ᱮᱱᱠᱷᱟᱱ ᱟᱵᱚᱨᱮᱱ ᱡᱟᱦᱟᱸᱭ ᱩᱱᱠᱩ ᱟᱜᱟᱢ ᱜᱟᱬᱟ ᱛᱟᱵᱚ ᱵᱚ ᱢᱮᱱᱮᱜᱼᱟ, ᱩᱱᱠᱩ ᱠᱚ ᱵᱚᱨᱵᱟᱫᱚᱜ ᱠᱟᱱᱟ ᱪᱮ ᱵᱟᱝᱜᱮ? ᱢᱟᱱᱮ ᱱᱚᱝᱠᱟ ᱡᱚ ᱫᱩᱲᱩᱵ ᱵᱟᱲᱟ ᱦᱩᱭᱩᱜ, ᱱᱚᱝᱠᱟ ᱡᱚ ᱛᱮᱦᱮᱧ ᱡᱟᱦᱟᱸ ᱵᱚ ᱫᱩᱲᱩᱵ ᱮᱱᱟ, ᱦᱮᱸ ᱪᱮ? ᱢᱟᱲᱟᱝ ᱠᱚᱨᱮ ᱡᱟᱦᱟᱸ ᱛᱤᱱᱟᱹᱜ ᱯᱮ ᱫᱩᱲᱩᱵ ᱵᱟᱲᱟ ᱟᱠᱟᱱᱟ, ᱮᱱ ᱜᱷᱟᱹᱲᱤᱡ ᱫᱚ ᱦᱚᱲ ᱠᱚᱠᱚ ᱦᱮᱡ ᱵᱟᱲᱟᱜᱼᱟ ᱪᱮ ᱵᱟᱝᱜᱮ? ᱠᱚᱲᱟ ᱦᱚᱸ ᱰᱷᱮᱨ᱾ ᱚᱠᱚᱭ ᱠᱚᱞᱮ ᱥᱮᱴᱮᱨ ᱮᱱᱠᱷᱟᱱ ᱥᱮᱴᱮᱨᱚᱜᱼᱟ ᱞᱮ, ᱵᱟᱝᱠᱷᱟᱱ ᱫᱚ ᱵᱟᱝ᱾ ᱢᱟᱲᱟᱝ ᱪᱮᱫ ᱞᱮᱠᱟ ᱚᱱᱠᱟ᱾ ᱵᱟᱝᱜᱮ, ᱟᱸᱡᱚᱢ ᱯᱮ, ᱡᱟᱦᱟᱸ ᱛᱤᱱ ᱨᱮᱜᱮ ᱱᱚᱝᱠᱟ ᱫᱩᱯᱲᱩᱵ ᱦᱩᱭᱩᱜᱼᱟ, ᱢᱤᱫᱴᱟᱝ ᱥᱟᱢᱟᱡᱤᱠ ᱫᱩᱯᱲᱩᱵ, ᱤᱱ ᱜᱷᱟᱹᱲᱤᱡ ᱫᱚ ᱡᱮᱛᱮ ᱦᱚᱲ ᱡᱟᱣᱨᱟᱜ ᱯᱮ, ᱵᱩᱡᱷᱟᱹᱣ ᱠᱮᱜᱼᱟ ᱯᱮ? ᱡᱮᱛᱮ ᱦᱚᱲ ᱡᱟᱣᱨᱟᱜ ᱯᱮ, ᱠᱚᱲᱟ ᱠᱩᱲᱤ ᱜᱤᱫᱟᱹᱨ ᱯᱤᱫᱟᱹᱨ ᱡᱮᱛᱮ ᱡᱟᱣᱨᱟᱜ ᱯᱮ᱾ ᱪᱮᱫ ᱞᱟᱹᱜᱤᱫ? ᱚᱸᱰᱮ ᱫᱚ ᱥᱟᱢᱟᱡᱤᱠ ᱨᱮᱱᱟᱜ ᱠᱟᱛᱷᱟ ᱜᱟᱞᱢᱟᱨᱟᱣ ᱦᱩᱭᱩᱜᱼᱟ, ᱦᱮᱸ ᱪᱮ ᱵᱟᱝ? ᱪᱚᱠᱤ ᱮᱱᱮᱡ ᱛᱮᱦᱮᱧ ᱦᱤᱞᱳᱜ ᱫᱚ ᱨᱚᱢᱮᱥ ᱵᱟᱹᱵᱩ ᱛᱤᱱᱟᱹᱜ ᱠᱚ ᱡᱟᱣᱨᱟᱜᱼᱟ? ᱚᱱᱟ ᱠᱟᱹᱴᱤᱡ ᱠᱩᱞᱤ ᱵᱤᱱ ᱥᱮ, ᱪᱚᱠᱤ ᱮᱱᱮᱡ ᱚᱠᱟ ᱦᱤᱞᱳᱜ ᱯᱷᱟᱭᱱᱟᱞᱚᱜᱼᱟ, ᱤᱱᱟᱹ ᱦᱤᱞᱳᱜ ᱫᱚ ᱱᱤᱱᱟᱹᱜ ᱦᱚᱲ ᱫᱷᱟᱨᱟ ᱜᱮ ᱧᱮᱧᱮᱞ ᱫᱚᱯᱮ ᱦᱤᱡᱩᱜᱼᱟ ᱪᱮ ᱡᱚᱛᱚ ᱜᱮᱯᱮ ᱦᱤᱡᱩᱜᱼᱟ? ᱵᱩᱲᱦᱤ ᱨᱮ ᱜᱟᱜᱽᱨᱟ᱾ ᱡᱚᱛᱚ ᱜᱮ ᱤᱱᱟᱹ ᱦᱤᱞᱳᱜ ᱫᱚ? ᱵᱩᱲᱦᱤ, ᱦᱟᱲᱟᱢ ᱡᱚᱛᱚ᱾ ᱵᱟᱝ, ᱱᱚᱣᱟ ᱡᱟᱦᱟᱸ ᱛᱤᱱᱨᱮ ᱟᱵᱚᱣᱟᱜ ᱥᱟᱢᱟᱡᱤᱠ ᱫᱩᱯᱲᱩᱵ ᱦᱩᱭᱩᱜ ᱠᱟᱱᱟ, ᱤᱱ ᱜᱷᱟᱹᱲᱤᱡ ᱫᱚ ᱡᱟᱣᱨᱟᱜ ᱯᱮ᱾ ᱦᱳᱭ, ᱱᱚᱣᱟ ᱫᱚ ᱞᱟᱸᱫᱟ ᱠᱟᱛᱷᱟ ᱫᱚ ᱵᱟᱝ ᱠᱟᱱᱟ, ᱟᱸᱡᱚᱢ ᱯᱮ᱾ ᱦᱳᱭ, ᱟᱸᱡᱚᱢ ᱯᱮ, ᱚᱸᱰᱮ ᱫᱚᱯᱮ ᱪᱟᱞᱟᱜ ᱠᱟᱱᱟ, ᱴᱷᱤᱠ ᱜᱮᱭᱟ, ᱦᱮᱸ ᱪᱮ? ᱠᱤᱱᱛᱩ ᱱᱚᱣᱟ ᱡᱟᱦᱟᱸ ᱥᱟᱢᱟᱡᱤᱠ ᱫᱩᱯᱲᱩᱵ ᱦᱩᱭᱩᱜ ᱠᱟᱱᱟ, ᱚᱱᱟ ᱨᱮᱫᱚ ᱡᱟᱣᱨᱟᱜ ᱯᱮ᱾ ᱪᱮᱫ ᱞᱟᱹᱜᱤᱫ? ᱚᱸᱰᱮ ᱫᱚ ᱥᱚᱢᱟᱡᱽ ᱨᱮᱱᱟᱜ ᱠᱟᱛᱷᱟ ᱪᱟᱨᱪᱟ᱾ ᱥᱚᱢᱟᱡᱽ ᱨᱮᱱᱟᱜ ᱠᱟᱛᱷᱟ ᱫᱚ ᱚᱠᱟᱨᱮᱢ ᱪᱟᱨᱪᱟ ᱫᱚ ᱟᱸᱡᱚᱢᱟᱢ? ᱚᱠᱟᱨᱮᱢ ᱟᱸᱡᱚᱢᱟ? ᱚᱱᱟ ᱪᱚᱠᱤ ᱮᱱᱮᱡ ᱟᱠᱷᱲᱟ ᱨᱮᱫᱚ ᱵᱟᱭ ᱧᱟᱢᱚᱜᱼᱟ᱾ ᱪᱮ ᱚᱠᱟ, ᱢᱟᱱᱮ, ᱚᱠᱟ ᱵᱚᱞ ᱮᱱᱮᱡ ᱯᱩᱲᱤᱭᱟᱹ ᱨᱮᱦᱚᱸ ᱵᱟᱭ ᱧᱟᱢᱚᱜᱼᱟ᱾ ᱥᱤᱨᱯᱷᱟᱹ ᱥᱳᱲᱮ ᱡᱚᱢ ᱡᱟᱦᱟᱸ ᱨᱮᱠᱚ ᱡᱟᱛᱨᱟᱭᱮᱜᱼᱟ, ᱚᱸᱰᱮ ᱦᱚᱸ ᱵᱟᱭ ᱧᱟᱢᱚᱜᱼᱟ᱾ ᱱᱚᱝᱠᱟᱱ ᱫᱩᱯᱲᱩᱵ ᱨᱮᱜᱮ ᱥᱟᱢᱟᱡᱤᱠ ᱨᱮᱱᱟᱜ ᱠᱟᱛᱷᱟ ᱫᱚ ᱵᱟᱲᱟᱭᱚᱜᱼᱟ᱾ ᱵᱩᱡᱷᱟᱹᱣᱮᱫᱼᱟ ᱯᱮ ᱛᱚ? ᱟᱵᱚ ᱛᱮᱦᱮᱧ, ᱢᱟᱱᱮ, ᱟᱵᱚ ᱵᱚ ᱯᱩᱨᱩᱫᱷᱩᱞ ᱤᱫᱤᱜ ᱠᱟᱱᱟ, ᱦᱟᱲᱟᱢ ᱵᱚᱭᱚᱥ ᱛᱟᱵᱚ ᱦᱩᱭ ᱤᱫᱤᱜ ᱠᱟᱱᱟ, ᱱᱩᱠᱩ ᱜᱤᱫᱟᱹᱨ ᱠᱚ ᱵᱟᱠᱚ ᱵᱟᱲᱟᱭ ᱟᱠᱟᱫᱼᱟ, ᱟᱠᱚ ᱡᱟᱦᱟᱸ ᱛᱤᱨᱮᱠᱚ ᱢᱟᱨᱟᱝᱚᱜᱼᱟ, ᱮᱱ ᱜᱷᱟᱹᱲᱤᱡ ᱪᱮᱫ ᱠᱚ ᱪᱤᱠᱟᱹᱭᱟ? ᱦᱮᱸ ᱪᱮ ᱵᱟᱝ? ᱟᱫᱚ ᱱᱤᱛᱚᱜ ᱢᱟ ᱤᱱᱟᱹ ᱜᱮ ᱛᱟᱠᱚ ᱪᱟᱹᱞᱩ ᱠᱚᱜ᱾ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱠᱷᱟᱹᱞᱤ ᱚᱱᱠᱟ ᱜᱮ ᱛᱟᱭᱚᱢ ᱫᱚ ᱟᱨᱦᱚᱸ ᱚᱱᱟ, ᱢᱟᱱᱮ, ᱪᱚᱠᱤ ᱮᱱᱮᱡ ᱜᱮᱠᱚ ᱥᱮᱬᱟᱭᱟ᱾ ᱚᱱᱟ ᱜᱮ ᱟᱨ ᱠᱟᱹᱡ ᱪᱮᱫ ᱞᱮᱠᱟ ᱡᱟᱠ ᱡᱚᱠ ᱦᱩᱭᱩᱜᱼᱟ, ᱚᱱᱟ ᱞᱟᱹᱜᱤᱫ ᱫᱤᱢᱟᱜᱽ ᱠᱚ ᱞᱟᱜᱟᱣᱟ, ᱵᱩᱡᱷᱟᱹᱣᱮᱫᱼᱟ ᱯᱮ? ᱟᱵᱚᱣᱟᱜ ᱥᱚᱢᱟᱡᱽ ᱚᱠᱟ ᱞᱮᱠᱟ ᱥᱩᱫᱷᱟᱹᱨᱚᱜᱼᱟ, ᱚᱱᱟ ᱞᱟᱹᱜᱤᱫ ᱟᱨ ᱫᱤᱢᱟᱜᱽ ᱵᱟᱠᱚ ᱞᱟᱜᱟᱣᱟ᱾ ᱚᱱᱟᱛᱮ ᱢᱮᱱᱮᱜᱼᱟ ᱞᱮ ᱡᱟᱦᱟᱸ ᱛᱤᱱ ᱨᱮᱜᱮ ᱱᱚᱝᱠᱟ ᱫᱩᱯᱲᱩᱵ ᱦᱩᱭᱩᱜᱼᱟ, ᱤᱱ ᱜᱷᱟᱹᱲᱤᱡ ᱫᱚ ᱟᱯᱮ ᱡᱟᱣᱨᱟᱜ ᱯᱮ, ᱵᱩᱡᱷᱟᱹᱣ ᱪᱮ? ᱠᱚᱢ ᱥᱮ ᱠᱚᱢ ᱟᱵᱚ ᱢᱟ ᱢᱟᱱᱮ ᱫᱤᱱᱟᱹᱢ ᱢᱟ ᱵᱟᱵᱚ ᱫᱩᱲᱩᱵ ᱠᱟᱱᱟ, ᱚᱠᱟᱨᱮ 2-3 ᱜᱷᱚᱱᱴᱟ ᱵᱚ ᱫᱩᱲᱩᱵ ᱠᱟᱱᱟ, 2-3 ᱜᱷᱚᱱᱴᱟ ᱫᱩᱲᱩᱵ ᱠᱟᱛᱮ ᱵᱟᱵᱚ ᱟᱸᱡᱚᱢ ᱫᱟᱲᱮᱭᱟᱜᱼᱟ? ᱟᱸᱡᱚᱢ ᱫᱟᱲᱮᱭᱟᱜᱼᱟ ᱵᱚ ᱪᱮ ᱵᱟᱝᱜᱮ? ᱪᱮᱠᱟᱛᱮ ᱟᱵᱚᱨᱮᱱ ᱦᱚᱲᱤᱧ ᱧᱮᱞ ᱟᱠᱟᱫ ᱠᱚᱣᱟ, ᱦᱟᱺᱰᱤ ᱵᱷᱟᱹᱴᱤ ᱨᱮᱠᱚ ᱫᱩᱲᱩᱵ ᱠᱚᱜᱼᱟ ᱜᱚᱴᱟ ᱥᱤᱧ᱾ ᱫᱩᱲᱩᱵ ᱠᱚᱜᱼᱟ ᱠᱚ ᱪᱮ ᱵᱟᱝᱜᱮ? ᱫᱩᱲᱩᱵ ᱠᱚᱜ ᱠᱟᱱᱟ ᱠᱚ᱾ ᱚᱱᱟ ᱫᱩᱲᱩᱵ ᱠᱟᱛᱮ ᱚᱱᱟ ᱩᱱᱤ ᱦᱟᱺᱰᱤ ᱟᱹᱠᱷᱨᱤᱧ ᱦᱚᱲ ᱵᱟᱭ ᱥᱮᱱ ᱠᱚᱜ ᱵᱷᱳᱨ ᱩᱱᱠᱩ ᱦᱚᱸ ᱵᱟᱠᱚ ᱥᱮᱱᱚᱜᱼᱟ᱾ ᱦᱮᱸ ᱪᱮ ᱵᱟᱝ? ᱢᱮᱱᱠᱷᱟᱱ ᱱᱚᱰᱮ ᱢᱤᱫᱴᱟᱝ ᱥᱟᱢᱟᱡᱤᱠ ᱠᱟᱛᱷᱟ ᱪᱟᱨᱪᱟ ᱦᱩᱭᱩᱜᱼᱟ, ᱱᱚᱰᱮ ᱫᱚ ᱫᱩᱲᱩᱵ ᱵᱟᱠᱚ ᱫᱩᱲᱩᱵᱼᱟ᱾ ᱟᱨ ᱠᱚ ᱢᱚᱱᱮ ᱢᱚᱱᱮ ᱛᱮᱠᱚ ᱩᱭᱦᱟᱹᱨᱟ, ᱪᱮᱫ ᱯᱮ ᱵᱟᱲᱟᱭᱟ, ᱱᱩᱠᱩ ᱚᱠᱟ ᱠᱷᱚᱱ ᱪᱚ ᱯᱚᱱᱰᱤᱛ ᱠᱚ ᱦᱮᱡ ᱮᱱᱟ ᱠᱚ ᱪᱟᱨᱪᱟᱭᱮᱫᱼᱟ᱾ ᱵᱩᱡᱷᱟᱹᱣ ᱪᱮ? ᱦᱳᱭ, ᱵᱟᱝ ᱜᱮ, ᱟᱯᱮ ᱵᱟᱯᱮ ᱢᱮᱱᱮᱫ ᱨᱮᱦᱚᱸ᱾ ᱦᱳᱭ, ᱢᱮᱱᱟᱜ ᱠᱚ, ᱢᱮᱱᱮᱫᱼᱟ ᱠᱚ᱾ ᱦᱳᱭ, ᱟᱫᱚ ᱟᱸᱡᱚᱢ ᱯᱮ, ᱟᱸᱡᱚᱢ ᱯᱮ, ᱟᱸᱡᱚᱢ ᱯᱮ᱾ ᱟᱯᱮ ᱯᱮ ᱵᱟᱲᱟᱭ ᱪᱮ ᱵᱟᱝ, ᱫᱩᱲᱩᱵ ᱛᱮᱜᱮ ᱮᱱᱟᱝ ᱞᱟᱹᱭᱮᱫ ᱛᱟᱦᱮᱱᱟ, ᱫᱩᱲᱩᱵ ᱛᱮ ᱫᱤᱥᱚᱢ ᱪᱟᱞᱟᱜ ᱠᱟᱱᱟ, ᱫᱩᱲᱩᱵ ᱛᱮᱜᱮ ᱯᱩᱨᱟᱹ ᱫᱤᱥᱚᱢ ᱠᱚ ᱪᱟᱹᱞᱩᱭᱮᱫᱼᱟ᱾ ᱟᱵᱚ ᱫᱩᱲᱩᱵ ᱠᱟᱛᱮᱫ ᱟᱹᱛᱩ ᱨᱮ ᱢᱤᱫᱴᱟᱝ ᱟᱹᱛᱩ ᱵᱮᱥ ᱛᱮᱵᱚ ᱪᱟᱹᱞᱩ ᱫᱟᱲᱮᱭᱟᱜᱼᱟ᱾ ᱵᱩᱡᱷᱟᱹᱣ ᱪᱮ? ᱚᱠᱟ ᱞᱮᱠᱟ ᱵᱚ ᱫᱩᱲᱩᱵᱟ? ᱡᱟᱦᱟᱸ ᱞᱮᱠᱟ ᱦᱟᱺᱰᱤ ᱵᱷᱟᱹᱴᱤ ᱨᱮᱵᱚ ᱫᱩᱲᱩᱵ ᱠᱟᱱᱟ, ᱚᱱᱠᱟ ᱫᱚ ᱵᱟᱝᱜᱮ᱾ ᱵᱩᱡᱷᱟᱹᱣ ᱪᱮ? ᱦᱳᱭ, ᱡᱟᱦᱟᱸ ᱞᱮᱠᱟ ᱟᱵᱚ ᱡᱟᱛᱨᱟ ᱧᱮᱞ ᱨᱮᱵᱚ ᱫᱩᱲᱩᱵ ᱠᱟᱱᱟ, ᱚᱱᱠᱟ ᱫᱚ ᱵᱟᱝᱜᱮ᱾ ᱟᱵᱚ ᱟᱹᱛᱩ ᱟᱠᱷᱲᱟ ᱨᱮ ᱡᱟᱦᱟᱸ ᱵᱚ, ᱢᱟᱱᱮ ᱥᱟᱢᱟᱡᱤᱠ ᱪᱤᱨᱜᱟᱹᱞ ᱵᱚ ᱫᱩᱲᱩᱵ ᱠᱟᱱᱟ, ᱚᱸᱰᱮ ᱫᱚ ᱟᱵᱚᱣᱟᱜ ᱠᱚᱥᱴᱚᱢ ᱟᱛᱮ ᱵᱚ ᱫᱩᱲᱩᱵ ᱢᱟ, ᱟᱵᱚᱣᱟᱜ ᱦᱚᱨᱚᱜ ᱵᱟᱸᱫᱮ ᱠᱟᱛᱮ ᱵᱚ ᱫᱩᱲᱩᱵ ᱢᱟ᱾ ᱦᱮᱸ ᱪᱮ? ᱟᱵᱚᱣᱟᱜ ᱦᱚᱨᱚᱜ ᱵᱟᱸᱫᱮ ᱠᱟᱛᱮ ᱵᱚ ᱫᱩᱲᱩᱵ ᱢᱟ ᱚᱸᱰᱮ ᱫᱚ᱾ ᱟᱨ ᱚᱸᱰᱮ ᱥᱚᱢᱟᱡᱽ ᱨᱮᱱᱟᱜ ᱠᱟᱛᱷᱟ ᱪᱟᱨᱪᱟᱜᱼᱟ, ᱟᱨ ᱚᱸᱰᱮ ᱠᱚ ᱪᱮᱫᱚᱜᱼᱟ᱾ ᱡᱟᱦᱟᱸᱭ ᱜᱤᱫᱟᱹᱨ ᱠᱚᱠᱚ ᱛᱟᱦᱮᱱᱟ, ᱱᱩᱠᱩ ᱡᱚ ᱠᱚ ᱦᱤᱡᱩᱜ ᱠᱟᱱᱟ, ᱱᱩᱠᱩ ᱛᱮᱦᱮᱧ ᱠᱚ ᱪᱮᱫᱚᱜ ᱠᱟᱱᱟ ᱪᱮ ᱵᱟᱝᱜᱮ? ᱛᱮᱦᱮᱧ ᱢᱤᱫᱴᱟᱝ ᱜᱟᱱ ᱠᱟᱛᱷᱟ ᱨᱮᱦᱚᱸ ᱟᱠᱚᱣᱟᱜ ᱞᱩᱛᱩᱨ ᱨᱮ ᱛᱟᱦᱮᱸ ᱠᱚᱜ ᱠᱟᱱᱟ, ᱚᱱᱟ ᱠᱚ ᱩᱭᱦᱟᱹᱨ ᱫᱚᱦᱚ ᱠᱟᱜᱼᱟ, ᱟᱨ ᱛᱤᱥ ᱨᱮᱱᱟᱜ ᱵᱟᱝ ᱱᱚᱝᱠᱟ ᱢᱤᱫᱴᱟᱝ ᱠᱚ ᱪᱟᱨᱪᱟᱭᱮᱫ ᱛᱟᱦᱮᱸᱫ ᱤᱱ ᱜᱷᱟᱹᱲᱤᱡ, ᱜᱟᱞᱢᱟᱨᱟᱣ ᱠᱟᱱ ᱛᱟᱦᱮᱸᱫ, ᱚᱱᱟ ᱠᱚ ᱩᱭᱦᱟᱹᱨ ᱫᱚᱦᱚ ᱠᱟᱜᱼᱟ᱾ ᱚᱱᱟᱛᱮ ᱡᱟᱦᱟᱸ ᱛᱤᱱ ᱨᱮᱜᱮ ᱫᱩᱲᱩᱵ ᱦᱩᱭᱩᱜᱼᱟ, ᱟᱯᱮ ᱫᱚ ᱢᱟᱱᱮ ᱡᱟᱣᱨᱟᱜ ᱯᱮ ᱫᱚᱢᱮ᱾ ᱵᱩᱡᱷᱟᱹᱣ ᱪᱮ? ᱡᱟᱣᱨᱟᱜ ᱯᱮ᱾ ᱢᱟᱱᱮ ᱛᱮᱦᱮᱧ ᱟᱵᱚ, ᱟᱞᱮ ᱡᱟᱦᱟᱸ ᱴᱚᱞᱟ ᱜᱮᱞᱮ ᱵᱚᱞᱚᱜ ᱠᱟᱱᱟ, ᱮᱠᱫᱚᱢ ᱟᱵᱚᱨᱮᱱ ᱦᱚᱲ ᱠᱚᱣᱟᱜ ᱢᱟᱱᱮ ᱦᱟᱞᱚᱛ ᱴᱷᱤᱠ ᱵᱟᱹᱱᱩᱜᱼᱟ, ᱵᱟᱲᱟᱭ ᱠᱟᱜ ᱯᱮ᱾ ᱦᱟᱞᱚᱛ ᱴᱷᱤᱠ ᱵᱟᱹᱱᱩᱜᱼᱟ ᱢᱮᱱᱫᱚ, ᱟᱵᱚ ᱫᱚ ᱢᱟᱱᱮ ᱩᱱᱟᱹᱜ ᱱᱤᱫᱷᱟᱹᱱ ᱨᱮᱜᱮ ᱢᱮᱱᱟᱜ ᱟᱠᱟᱫ ᱵᱚᱱᱟ᱾ ᱵᱟᱲᱟᱭ ᱟᱯᱮ ᱡᱩᱫᱤ ᱱᱤᱛᱚᱝ ᱫᱩᱱᱤᱭᱟᱹ ᱨᱮᱱ ᱦᱚᱲ ᱠᱚ ᱥᱟᱞᱟᱜ ᱯᱮ ᱢᱮᱥᱟ, ᱢᱟᱱᱮ ᱡᱚᱠᱷᱟᱜᱼᱟ, ᱟᱵᱚ ᱫᱚ ᱦᱚᱲ ᱞᱮᱠᱟ ᱦᱚᱸ ᱵᱟᱹᱱᱩᱜ ᱵᱚᱣᱟ, ᱱᱚᱣᱟ ᱵᱟᱲᱟᱭ ᱠᱟᱜ ᱯᱮ᱾ ᱦᱚᱲ ᱞᱮᱠᱟ ᱦᱚᱸ ᱵᱟᱹᱱᱩᱜ ᱵᱚᱣᱟ᱾ ᱢᱟᱱᱮ ᱟᱵᱚ ᱢᱤᱫᱴᱟᱝ ᱯᱚᱥᱩ ᱞᱮᱠᱟ ᱠᱚ ᱧᱮᱞ ᱵᱚᱱᱟ ᱟᱵᱚ ᱫᱚ᱾ ᱵᱩᱡᱷᱟᱹᱣ ᱪᱮ? ᱡᱟᱱᱣᱟᱨ ᱞᱮᱠᱟ ᱠᱚ ᱧᱮᱞ ᱵᱚᱱᱟ᱾ ᱚᱱᱟᱛᱮ ᱟᱵᱚ ᱢᱟᱱᱮ ᱱᱚᱝᱠᱟ ᱫᱩᱲᱩᱵ ᱠᱟᱛᱮ ᱜᱮ ᱢᱤᱫᱴᱟᱝ ᱥᱚᱪᱮᱛᱚᱱ ᱜᱟᱯᱟᱞᱢᱟᱨᱟᱣ ᱠᱟᱛᱮ ᱜᱮ ᱟᱵᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱢᱟᱱᱮ ᱟᱵᱚ ᱴᱚᱞᱟ ᱨᱮᱱ ᱜᱤᱫᱟᱹᱨ ᱠᱚᱠᱚ ᱯᱟᱲᱦᱟᱜ ᱠᱟᱱᱟ ᱪᱮ ᱵᱟᱝ? ᱱᱩᱠᱩ ᱠᱚ ᱥᱠᱩᱞ ᱠᱚ ᱪᱟᱞᱟᱜ ᱠᱟᱱᱟ ᱪᱮ ᱵᱟᱝ? ᱪᱟᱞᱟᱜ ᱠᱟᱱ ᱜᱮᱭᱟ ᱠᱚ᱾ ᱰᱨᱚᱯ ᱨᱮᱴ ᱦᱚᱸ ᱱᱚᱰᱮ ᱠᱟᱹᱴᱤᱡ ᱰᱷᱮᱨ ᱫᱷᱟᱨᱟ ᱜᱮᱭᱟ᱾ ᱠᱚᱢ ᱠᱚ ᱪᱟᱞᱟᱜ ᱠᱟᱱᱟ, ᱠᱷᱩᱵ ᱠᱚᱢ ᱠᱚ ᱚᱞᱚᱜ ᱠᱟᱱᱟ᱾ ᱵᱟᱝᱟ, ᱰᱨᱚᱯ ᱨᱮᱴ ᱠᱟᱹᱴᱤᱡ ᱱᱚᱣᱟ ᱴᱚᱞᱟ ᱠᱟᱹᱴᱤᱡ ᱰᱷᱮᱨ ᱫᱷᱟᱨᱟ ᱜᱮᱭᱟ᱾ ᱩᱱᱠᱩ ᱵᱟᱝ, ᱟᱫᱷᱟ ᱨᱮᱠᱚ ᱵᱟᱹᱜᱤᱭᱮᱫ ᱠᱚ, ᱢᱟᱱᱮ ᱯᱚᱧᱪᱚᱢ ᱥᱚᱥᱴᱚ ᱠᱟᱛᱮ ᱦᱟᱱᱛᱮ ᱫᱚ ᱵᱟᱠᱚ ᱤᱭᱟᱹ ᱦᱤᱡᱩᱜ ᱠᱟᱱᱟ᱾ ᱵᱟᱠᱚ ᱢᱟᱲᱟᱝ ᱫᱟᱲᱮᱭᱟᱜ ᱠᱟᱱᱟ, ᱥᱚᱥᱴᱚ ᱠᱷᱚᱱ ᱠᱚ ᱟᱬᱜᱚ ᱨᱩᱣᱟᱹᱲᱚᱜ ᱠᱟᱱᱟ ᱜᱤᱫᱽᱨᱟᱹ᱾ ᱩᱱᱠᱩ ᱪᱮᱫ ᱞᱟᱹᱜᱤᱫ ᱵᱟᱠᱚ ᱢᱟᱲᱟᱝ ᱫᱟᱲᱮᱭᱟᱜ ᱠᱟᱱᱟ, ᱚᱱᱟ ᱫᱩᱲᱩᱵ ᱨᱮᱵᱚ ᱪᱟᱨᱪᱟᱭᱟ ᱟᱵᱚ, ᱵᱩᱡᱷᱟᱹᱣᱮᱫᱼᱟ ᱯᱮ? ᱟᱸᱡᱚᱢ ᱯᱮ, ᱚᱱᱟ ᱡᱟᱦᱟᱸ ᱟᱵᱚ ᱵᱚ ᱫᱩᱲᱩᱵ ᱫᱚ, ᱚᱱᱟ ᱫᱩᱲᱩᱵ ᱨᱮ ᱟᱵᱚ ᱵᱚ ᱪᱟᱨᱪᱟᱭᱟ ᱫᱚ ᱱᱩᱠᱩ ᱜᱤᱫᱟᱹᱨ ᱚᱠᱟ ᱞᱮᱠᱟ ᱢᱟᱲᱟᱝ ᱥᱮᱫ ᱠᱚ ᱯᱟᱲᱦᱟᱣ ᱫᱟᱲᱮᱭᱟᱜᱼᱟ᱾ ᱟᱵᱚ ᱵᱚ ᱢᱮᱱᱮᱜᱼᱟ ᱯᱩᱭᱥᱟᱹ ᱵᱟᱹᱱᱩᱜᱼᱟ, ᱦᱮᱸ ᱪᱮ, ᱯᱩᱭᱥᱟᱹ ᱵᱟᱹᱱᱩᱜᱼᱟ, ᱵᱟᱞᱮ ᱮᱰᱢᱤᱥᱚᱱ ᱫᱟᱲᱮᱭᱟᱭ ᱠᱟᱱᱟ, ᱠᱤᱱᱛᱩ ᱱᱟᱛᱮ ᱫᱚ ᱫᱤᱱᱟᱹᱢ ᱜᱮ ᱦᱟᱺᱰᱤ ᱵᱷᱟᱹᱴᱤ ᱨᱮ 50 ᱴᱟᱠᱟ ᱵᱚ ᱠᱷᱚᱨᱪᱚᱭᱮᱜᱼᱟ᱾ ᱠᱷᱚᱨᱪᱚᱜ ᱠᱟᱱᱟ ᱪᱮ ᱵᱟᱝᱜᱮ? ᱰᱷᱮᱨ ᱜᱮ ᱠᱷᱚᱨᱪᱚᱜ ᱠᱟᱱᱟ᱾ ᱠᱤᱱᱛᱩ ᱢᱤᱫᱴᱟᱝ ᱜᱤᱫᱟᱹᱨ ᱢᱟᱱᱮ 6 ᱠᱞᱟᱥ ᱠᱷᱚᱱ ᱟᱨ ᱪᱮᱫ ᱞᱟᱹᱜᱤᱫ ᱦᱟᱱᱛᱮ ᱵᱟᱭ ᱯᱟᱲᱦᱟᱣ ᱫᱟᱲᱮᱭᱟᱜ ᱠᱟᱱᱟ? ᱩᱱᱤ ᱞᱟᱹᱜᱤᱫ ᱯᱩᱭᱥᱟᱹ ᱠᱷᱚᱨᱪᱚ ᱵᱟᱵᱚ ᱫᱟᱲᱮᱭᱟᱜᱼᱟ᱾ ᱵᱟᱵᱚ ᱫᱟᱲᱮᱭᱟᱜ ᱠᱟᱱᱟ᱾ ᱥᱤᱨᱯᱷᱟᱹ ᱥᱳᱲᱮ ᱨᱮ, ᱢᱟᱱᱮ, ᱟᱵᱚ ᱧᱮᱞ ᱯᱮ, ᱢᱟᱱᱮ, ᱥᱤᱨᱯᱷᱟᱹ ᱥᱳᱲᱮ ᱨᱮ ᱟᱹᱰᱤᱜᱟᱱ ᱠᱚ ᱠᱷᱚᱨᱪᱚᱭᱟ᱾ ᱦᱚᱭᱛᱳ ᱟᱯᱮ ᱱᱚᱰᱮ ᱵᱟᱯᱮ ᱠᱚᱨᱟᱣᱮᱫᱼᱟ, ᱮᱴᱟᱜ ᱟᱹᱛᱩ ᱠᱚᱨᱮ ᱞᱮ ᱧᱮᱞᱮᱫ ᱠᱚᱣᱟ, ᱢᱤᱫᱴᱟᱝ, ᱢᱟᱱᱮ, ᱥᱤᱨᱯᱷᱟᱹ ᱥᱳᱲᱮ ᱨᱮ ᱢᱤᱫᱴᱟᱝ ᱯᱚᱨᱤᱵᱟᱨ ᱨᱮ 50,000 ᱜᱟᱱ ᱠᱷᱚᱱ ᱵᱤᱥᱛᱤ ᱯᱩᱭᱥᱟᱹ ᱠᱚ ᱠᱷᱚᱨᱪᱚᱭᱮᱫᱼᱟ᱾ 50,000 ᱜᱟᱱ᱾ ᱢᱟᱱᱮ, ᱱᱩᱱᱟᱹᱝ ᱵᱷᱳᱨ ᱠᱚ ᱠᱷᱚᱨᱪᱚ ᱫᱟᱲᱮᱭᱟᱜ ᱠᱟᱱᱟ ᱦᱚᱲ᱾ ᱢᱚᱬᱮ ᱜᱚᱴᱟᱝ ᱜᱟᱱ ᱠᱷᱟᱹᱥᱤ ᱠᱚ ᱠᱤᱨᱤᱧᱮᱫ ᱠᱚᱣᱟ᱾ ᱢᱮᱱᱠᱷᱟᱱ ᱱᱚᱰᱮ ᱜᱤᱫᱟᱹᱨ ᱵᱟᱠᱚ ᱯᱟᱲᱦᱟᱜ ᱠᱟᱱᱟ, ᱩᱱᱠᱩ, ᱢᱟᱱᱮ, ᱚᱠᱟ ᱞᱮᱠᱟ ᱵᱚ ᱯᱟᱲᱦᱟᱣ ᱠᱚ, ᱚᱱᱟ ᱞᱟᱹᱜᱤᱫ ᱫᱚ ᱯᱩᱭᱥᱟᱹ ᱵᱟᱠᱚ ᱠᱷᱚᱨᱪᱚᱭᱟ᱾ ᱯᱮᱲᱟ ᱠᱚᱦᱚᱸ ᱵᱟᱠᱚ ᱮᱢᱚᱜᱼᱟ᱾ ᱯᱮᱲᱟ ᱦᱚᱸ ᱵᱟᱠᱚ ᱮᱢᱚᱜᱼᱟ᱾ ᱟᱹᱰᱤ ᱠᱚᱢ ᱠᱚ ᱮᱢᱚᱜᱼᱟ᱾ ᱦᱳᱭ ᱥᱮ? ᱟᱫᱚ ᱱᱚᱜᱼᱚᱭ ᱱᱟ ᱡᱟᱦᱟᱸ ᱚᱡᱚᱛᱷᱟ ᱠᱷᱚᱨᱪᱚ ᱛᱟᱵᱚ ᱦᱩᱭᱩᱜ ᱠᱟᱱᱟ, ᱱᱚᱣᱟ ᱠᱷᱚᱨᱪᱚ ᱵᱚᱱᱫ ᱠᱟᱛᱮᱫ ᱟᱵᱚ ᱱᱚᱰᱮ ᱟᱵᱚᱣᱟᱜ ᱵᱮᱥ ᱠᱟᱹᱢᱤ ᱨᱮ ᱚᱱᱟ ᱯᱩᱭᱥᱟᱹ ᱵᱚ ᱞᱟᱜᱟᱣ ᱫᱟᱲᱮᱭᱟᱜᱼᱟ ᱦᱩᱱᱟᱹᱝ᱾ ᱦᱮᱸ ᱥᱮ ᱵᱟᱝ? ᱤᱧ ᱧᱮᱞᱮᱫ ᱠᱚᱣᱟ, ᱢᱟᱱᱮ, ᱟᱵᱚᱨᱮᱱ ᱟᱭᱳ ᱦᱚᱲ ᱠᱚᱜᱮ ᱦᱟᱺᱰᱤ ᱠᱚ ᱟᱹᱠᱷᱨᱤᱧᱮᱜᱼᱟ, ᱦᱮᱸ ᱥᱮ ᱵᱟᱝ? ᱟᱭᱳ ᱦᱚᱲ ᱠᱚᱜᱮ ᱦᱟᱺᱰᱤ ᱠᱚ ᱟᱹᱠᱷᱨᱤᱧᱮᱜᱼᱟ᱾ ᱩᱱᱠᱩ ᱯᱩᱨᱟᱹ, ᱢᱟᱱᱮ, ᱟᱹᱭᱴᱷᱟᱹ ᱵᱟᱹᱴᱤ ᱜᱟᱥᱟᱣ ᱜᱟᱥᱟᱣ ᱛᱮ ᱚᱸᱰᱮ ᱠᱚ ᱢᱤᱫᱴᱟᱝ ᱢᱤᱥᱵᱤᱦᱮᱵᱽ ᱦᱚᱸᱠᱚ ᱢᱤᱥᱵᱤᱦᱮᱵᱽ ᱦᱚᱪᱚᱜ ᱠᱟᱱᱟ, ᱦᱮᱸ ᱥᱮ ᱵᱟᱝ? ᱚᱠᱚᱭ ᱦᱚᱲ ᱪᱮᱫ ᱪᱚᱭ ᱠᱚᱢᱮᱱᱴ ᱮᱫ ᱠᱚᱣᱟ, ᱪᱮᱫ ᱪᱚᱭ ᱢᱮᱱ ᱵᱟᱹᱲᱛᱤᱭᱟᱠᱚ ᱠᱟᱱᱟ, ᱦᱮᱸ ᱪᱮ ᱵᱟᱝ? ᱢᱮᱱᱠᱷᱟᱱ, ᱢᱟᱱᱮ, ᱟᱵᱚᱨᱮᱱ ᱠᱚᱲᱟ ᱠᱚᱦᱚᱸ, ᱢᱟᱱᱮ, ᱚᱱᱟ ᱥᱟᱦᱟᱣᱮᱫ ᱜᱮᱭᱟ ᱠᱚ᱾ ᱩᱱᱤ ᱟᱹᱠᱷᱨᱤᱧᱮᱜᱼᱟᱭ ᱦᱟᱺᱰᱤ, ᱟᱹᱠᱷᱨᱤᱧ ᱢᱟᱭ ᱟᱨ, ᱦᱮᱸ ᱪᱮ, ᱚᱱᱟ ᱠᱚ ᱥᱟᱦᱟᱣᱮᱫ ᱜᱮᱭᱟ᱾ ᱟᱯᱮ ᱢᱤᱫ ᱫᱤᱱ ᱜᱟᱱ ᱯᱮ ᱧᱮᱞ ᱟᱠᱟᱫ ᱠᱚᱣᱟ ᱚᱠᱟᱨᱮ ᱠᱚᱲᱟ ᱦᱟᱺᱰᱤ ᱠᱚ ᱟᱹᱠᱷᱨᱤᱧᱮᱜᱼᱟ? ᱟᱯᱮ ᱵᱷᱮᱡᱟ ᱠᱚᱯᱮ ᱥᱮ, ᱟᱠᱚ ᱜᱮ ᱢᱤᱫ ᱫᱤᱱ ᱜᱟᱱ ᱠᱚ ᱟᱹᱠᱷᱨᱤᱧ ᱵᱤᱰᱟᱹᱣ ᱢᱟ᱾ ᱵᱷᱮᱡᱟ ᱠᱚᱯᱮ᱾ ᱯᱩᱭᱥᱟᱹ ᱛᱤᱱᱟᱹᱜ ᱤᱱᱟᱹᱜ ᱟᱹᱠᱷᱨᱤᱧ ᱠᱮᱜᱼᱟ᱾ ᱟᱠᱚ ᱚᱸᱰᱮ ᱥᱮᱱ ᱠᱟᱛᱮ ᱜᱚᱴᱟ ᱥᱮᱱ ᱫᱩᱲᱩᱵ ᱦᱚᱪᱚ ᱠᱟᱛᱮ ᱟᱹᱭᱴᱷᱟᱹ ᱵᱟᱹᱴᱤ ᱜᱟᱥᱟᱣ ᱦᱚᱪᱚ ᱠᱚᱯᱮ ᱥᱮ᱾ ᱦᱮᱸ, ᱪᱮᱫ ᱞᱮᱠᱟ ᱠᱚ ᱵᱩᱡᱷᱟᱹᱣᱟ? ᱦᱳᱭ, ᱟᱨ ᱚᱱᱟ ᱫᱚ ᱴᱷᱤᱠ ᱜᱮᱵᱤᱱ ᱞᱟᱹᱭ ᱠᱟᱜᱼᱟ᱾ ᱮᱴᱟᱜ ᱦᱚᱲᱟᱜ ᱚᱱᱟ ᱤᱭᱟᱹ ᱟᱹᱭᱴᱷᱟᱹ ᱵᱟᱹᱴᱤ ᱜᱟᱥᱟᱣ ᱞᱮᱢ ᱛᱚ᱾ ᱠᱚᱲᱟ᱾ ᱟᱫᱚ ᱢᱟᱱᱮ ᱟᱵᱚ ᱢᱟᱱᱮ ᱦᱟᱺᱰᱤ ᱠᱚ ᱵᱟᱝ ᱟᱹᱠᱷᱨᱤᱧ ᱠᱟᱛᱮ ᱨᱮᱦᱚᱸ ᱟᱹᱰᱤ ᱞᱮᱠᱟᱱ ᱠᱟᱹᱢᱤ ᱠᱟᱛᱮ ᱟᱵᱚ ᱵᱚ ᱟᱹᱥᱩᱞ ᱫᱟᱲᱮᱭᱟᱜ ᱜᱮᱭᱟ᱾ ᱵᱩᱡᱷᱟᱹᱣ ᱪᱮ? ᱟᱹᱰᱤ ᱞᱮᱠᱟᱱ ᱠᱟᱹᱢᱤ ᱢᱮᱱᱟᱜᱼᱟ, ᱟᱹᱥᱩᱞ ᱫᱟᱲᱮᱭᱟᱜ ᱜᱮᱭᱟ ᱵᱚ᱾ ᱟᱨ ᱠᱚᱲᱟ ᱠᱚᱦᱚᱸ ᱡᱟᱦᱟᱸ ᱠᱚ ᱧᱩᱭᱮᱫᱼᱟ, ᱟᱠᱚ ᱚᱱᱟ ᱧᱩ ᱠᱚᱦᱚᱸ ᱠᱚ ᱡᱩᱫᱤ ᱠᱚ ᱵᱚᱱᱫ ᱠᱮᱜᱼᱟ, ᱚᱸᱰᱮ ᱠᱷᱚᱱ ᱦᱚᱸ ᱟᱹᱰᱤᱜᱟᱱ ᱯᱩᱭᱥᱟᱹ ᱥᱚᱧᱪᱚᱭ ᱫᱟᱲᱮᱭᱟᱜᱼᱟ ᱟᱨ ᱟᱵᱚ ᱵᱮᱥ ᱛᱮᱵᱚ ᱪᱟᱹᱞᱩ ᱫᱟᱲᱮᱭᱟᱜᱼᱟ᱾ ᱟᱵᱚ ᱛᱤᱱᱟᱹᱝ ᱥᱚᱨᱠᱟᱨ ᱜᱚᱲᱚᱭ ᱮᱢᱟ ᱵᱚᱱᱟ ᱪᱮ ᱵᱟᱭ ᱮᱢᱟ ᱵᱚᱱᱟ, ᱟᱡᱟᱜ ᱪᱮᱛᱟᱱ ᱨᱮ ᱥᱩᱢᱩᱝ ᱟᱵᱚ ᱱᱤᱨᱵᱷᱚᱨ ᱠᱟᱛᱮ ᱵᱟᱵᱚ ᱛᱟᱦᱮᱸ ᱫᱟᱲᱮᱭᱟᱜᱼᱟ᱾ ᱦᱮᱸ ᱪᱮ? ᱛᱮᱦᱮᱧ ᱱᱟᱱᱟ ᱯᱨᱚᱠᱟᱨ ᱡᱳᱡᱚᱱᱟ ᱠᱟᱛᱮ ᱦᱚᱲ ᱯᱩᱭᱥᱟᱹᱭ ᱮᱢᱟ ᱠᱚ ᱠᱟᱱᱟ, ᱦᱮᱸ ᱪᱮ ᱵᱟᱝ? ᱚᱱᱟ ᱠᱚ ᱡᱩᱫᱤ ᱵᱚᱱᱫ ᱟᱠᱟᱫ ᱠᱷᱟᱱᱮ ᱟᱵᱚ ᱪᱮᱫ ᱵᱚ ᱪᱤᱠᱟᱹᱭᱟ? ᱟᱵᱚ ᱱᱤᱡᱚᱥᱥᱚ, ᱢᱟᱱᱮ ᱱᱤᱡᱮᱛᱮ ᱪᱮᱫ ᱞᱮᱠᱟ ᱟᱞᱮ ᱞᱮ ᱠᱮᱴᱮᱡᱚᱜᱼᱟ, ᱱᱚᱣᱟ ᱟᱹᱛᱩ ᱟᱠᱷᱲᱟ ᱨᱮ ᱪᱟᱨᱪᱟᱜ ᱫᱚᱨᱠᱟᱨ ᱠᱟᱱᱟ, ᱵᱩᱡᱷᱟᱹᱣᱮᱫᱼᱟ ᱯᱮ? ᱚᱱᱟ ᱞᱟᱹᱜᱤᱫ ᱟᱞᱮ ᱞᱮ ᱢᱮᱱᱮᱜᱼᱟ, ᱱᱚᱝᱠᱟᱱ ᱫᱩᱲᱩᱵ ᱠᱚᱨᱮ ᱫᱚ ᱟᱯᱮ ᱦᱤᱡᱩᱜ ᱯᱮ ᱟᱨ ᱵᱟᱨᱚᱢᱵᱟᱨ ᱫᱩᱲᱩᱵ ᱯᱮ᱾ ᱢᱟᱱᱮ ᱱᱤᱡᱮᱛᱮ ᱪᱮᱫ ᱞᱮᱠᱟ ᱟᱵᱚ ᱵᱚ ᱠᱮᱴᱮᱡ ᱫᱟᱲᱮᱭᱟᱜᱼᱟ ᱯᱩᱭᱥᱟᱹ ᱯᱚᱛᱚᱨ ᱟᱠᱟᱨ ᱛᱮ, ᱜᱤᱫᱟᱹᱨ ᱯᱤᱫᱟᱹᱨ ᱵᱚ ᱚᱞᱚᱜ ᱯᱟᱲᱦᱟᱣ ᱫᱟᱲᱮᱭᱟᱠᱚᱣᱟ, ᱱᱚᱣᱟ ᱟᱵᱚᱣᱟᱜ ᱟᱹᱛᱩ ᱟᱠᱷᱲᱟ ᱨᱮᱵᱚ ᱪᱟᱨᱪᱟᱭᱟ, ᱜᱟᱞᱢᱟᱨᱟᱜ ᱟᱵᱚ᱾ ᱵᱩᱡᱷᱟᱹᱣᱮᱫᱼᱟ ᱯᱮ ᱛᱚ? ᱱᱚᱜᱼᱚᱭ ᱱᱚᱣᱟ ᱠᱚ ᱢᱟᱱᱮ ᱜᱟᱞᱢᱟᱨᱟᱣ ᱦᱩᱭᱩᱜᱼᱟ᱾ ᱟᱵᱚᱣᱟᱜ ᱥᱚᱢᱟᱡᱽ ᱫᱚ ᱪᱮᱫ ᱠᱟᱱᱟ? ᱱᱤᱛᱚᱜ ᱞᱮ ᱧᱮᱞᱮᱫ ᱠᱚᱣᱟ, ᱱᱤᱛᱚᱜ ᱨᱮᱱ ᱡᱟᱦᱟᱸᱭ ᱡᱩᱣᱟᱹᱱ ᱠᱚᱲᱟ ᱜᱤᱫᱟᱹᱨ ᱠᱚ, ᱠᱩᱲᱤ ᱜᱤᱫᱟᱹᱨ ᱠᱚ, ᱟᱵᱚᱣᱟᱜ ᱥᱟᱢᱟᱡᱤᱠ ᱠᱟᱛᱷᱟ ᱪᱮᱫ ᱦᱚᱸ ᱵᱟᱠᱚ ᱵᱟᱲᱟᱭ ᱟᱠᱟᱫᱼᱟ᱾ ᱵᱟᱠᱚ ᱵᱟᱲᱟᱭ ᱟᱠᱟᱫᱼᱟ᱾ ᱟᱨᱦᱚᱸ ᱱᱩᱠᱩ ᱵᱟᱠᱚ ᱵᱟᱲᱟᱭ ᱟᱠᱟᱫ, ᱵᱟᱠᱚ ᱵᱟᱲᱟᱭ ᱟᱠᱟᱫᱼᱟ᱾ ᱟᱵᱚᱨᱮᱱ ᱡᱩᱣᱟᱹᱱ ᱠᱚ ᱢᱟᱱᱮ ᱥᱟᱢᱟᱡᱤᱠ ᱠᱟᱛᱷᱟ ᱵᱟᱠᱚ ᱵᱟᱲᱟᱭ ᱟᱠᱟᱫ, ᱵᱟᱠᱚ ᱵᱟᱲᱟᱭ ᱟᱠᱟᱫ᱾ ᱟᱨᱦᱚᱸ ᱱᱩᱠᱩ ᱥᱤᱨᱯᱷᱟᱹ ᱥᱳᱲᱮ ᱚᱨᱜᱟᱱᱟᱭᱤᱡᱽ ᱠᱟᱛᱮ ᱩᱱᱠᱩ ᱠᱟᱹᱞᱩ ᱠᱚ ᱵᱮᱱᱟᱣᱮᱫ ᱠᱚᱣᱟ᱾ ᱠᱟᱹᱞᱩ ᱠᱚ ᱵᱮᱱᱟᱣᱮᱫ ᱠᱚᱣᱟ ᱠᱚᱲᱟ ᱫᱚ, ᱟᱨ ᱠᱩᱲᱤ ᱫᱚ ᱪᱷᱟᱹᱯᱨᱤ ᱠᱚ ᱵᱮᱱᱟᱣᱮᱫ ᱠᱚᱣᱟ᱾ ᱦᱮᱸ ᱪᱮ ᱵᱟᱝ? ᱱᱩᱠᱩ ᱚᱠᱚᱭ ᱚᱱᱟᱭ ᱵᱮᱱᱟᱣᱮᱫ ᱠᱚᱣᱟ? ᱟᱵᱚᱨᱮᱱ ᱦᱚᱲ ᱠᱚᱜᱮ ᱠᱚ ᱵᱮᱱᱟᱣᱮᱫ ᱠᱚᱣᱟ᱾ ᱢᱟᱱᱮ ᱱᱚᱣᱟ ᱵᱚᱞ ᱮᱱᱮᱡ ᱥᱤᱨᱯᱷᱟᱹ ᱥᱳᱲᱮ ᱛᱮ ᱠᱚᱲᱟ ᱫᱚ ᱠᱟᱹᱞᱩ ᱠᱚ ᱵᱮᱱᱟᱣ ᱠᱟᱱᱟ, ᱟᱨ ᱡᱟᱦᱟᱸ ᱱᱟᱭᱤᱴ ᱯᱨᱳᱜᱨᱟᱢ ᱧᱤᱫᱟᱹ ᱡᱟᱛᱨᱟ ᱠᱚ ᱦᱩᱭᱩᱜ ᱠᱟᱱᱟ, ᱱᱚᱣᱟ ᱛᱮ ᱠᱩᱲᱤ ᱫᱚ ᱪᱷᱟᱹᱯᱨᱤ ᱠᱚ ᱵᱮᱱᱟᱣ ᱠᱟᱱᱟ᱾ ᱟᱨ ᱱᱚᱣᱟ ᱨᱮᱜᱮ ᱟᱵᱚᱨᱮᱱ ᱦᱚᱲ ᱯᱩᱭᱥᱟᱹ ᱫᱚᱢᱮ ᱠᱚ ᱠᱷᱚᱨᱪᱚᱭᱮᱫᱼᱟ᱾ ᱮᱱᱠᱷᱟᱱ ᱟᱵᱚᱨᱮᱱ ᱡᱟᱦᱟᱸᱭ ᱩᱱᱠᱩ ᱟᱜᱟᱢ ᱜᱟᱬᱟ ᱛᱟᱵᱚ ᱵᱚ ᱢᱮᱱᱮᱜᱼᱟ, ᱩᱱᱠᱩ ᱠᱚ ᱵᱚᱨᱵᱟᱫᱚᱜ ᱠᱟᱱᱟ ᱪᱮ ᱵᱟᱝᱜᱮ? ᱵᱚᱨᱵᱟᱫᱚᱜ ᱠᱟᱱᱟ ᱠᱚ᱾ ᱚᱱᱟᱛᱮ ᱢᱟᱱᱮ ᱱᱚᱜᱼᱚ ᱱᱚᱝᱠᱟᱱ, ᱱᱚᱜᱼᱚ ᱱᱚᱣᱟ ᱡᱟᱦᱟᱸ ᱠᱟᱹᱢᱤ ᱠᱚ ᱪᱟᱞᱟᱜ ᱠᱟᱱᱟ, ᱢᱟᱱᱮ ᱵᱮᱠᱟᱨ ᱚᱡᱚᱛᱷᱟ, ᱱᱚᱣᱟ ᱠᱚᱫᱚ ᱵᱚᱱᱫ ᱫᱚᱨᱠᱟᱨ ᱠᱟᱱᱟ᱾ ᱟᱵᱚᱣᱟᱜ ᱥᱟᱢᱟᱡᱤᱠ ᱵᱮᱵᱚᱥᱛᱷᱟ ᱩᱱᱟᱹᱜ ᱱᱟᱯᱟᱭᱟ, ᱟᱵᱚ ᱵᱟᱵᱚ ᱧᱮᱞ ᱧᱟᱢ ᱟᱠᱟᱫᱼᱟ, ᱵᱟᱵᱚ ᱴᱷᱤᱠᱟᱹ ᱟᱠᱟᱫᱼᱟ, ᱵᱟᱵᱚ ᱴᱷᱤᱠᱟᱹ ᱟᱠᱟᱫᱼᱟ᱾ ᱚᱱᱟ ᱠᱚ ᱡᱩᱫᱤ ᱟᱵᱚ ᱵᱚ ᱫᱩᱲᱩᱵᱼᱟ ᱠᱚᱱᱴᱤᱱᱤᱭᱩ, ᱮᱱᱠᱷᱟᱱ ᱫᱚ ᱚᱱᱟ ᱠᱚᱵᱚ ᱪᱟᱨᱪᱟᱭᱟ, ᱵᱩᱡᱷᱟᱹᱣ ᱪᱮ? ᱚᱱᱟ ᱠᱚᱵᱚ ᱪᱟᱨᱪᱟᱭᱟ᱾ ᱥᱮ ᱢᱟᱱᱮ ᱢᱟᱲᱟᱝ ᱫᱚ ᱟᱵᱚᱨᱮᱱ ᱦᱚᱲ ᱴᱷᱮᱱ ᱯᱩᱭᱥᱟᱹ ᱯᱚᱛᱚᱨ ᱵᱟᱭ ᱛᱟᱦᱮᱸ ᱠᱟᱱ ᱨᱮᱦᱚᱸ, ᱩᱱᱠᱩ ᱢᱤᱫᱴᱟᱝ ᱟᱹᱛᱩ ᱨᱮ ᱟᱹᱰᱤ ᱱᱟᱯᱟᱭ ᱛᱟᱠᱚ, ᱢᱟᱱᱮ ᱥᱟᱢᱟᱡᱤᱠ ᱵᱮᱵᱚᱥᱛᱷᱟ ᱠᱚᱠᱚ ᱵᱟᱧᱪᱟᱣ ᱫᱚᱦᱚ ᱞᱮᱜᱼᱟ, ᱟᱹᱰᱤ ᱱᱟᱯᱟᱭ᱾ ᱚᱠᱚᱭ ᱦᱚᱲ ᱴᱷᱮᱱ ᱦᱚᱸ ᱱᱤᱨᱵᱷᱚᱨ ᱠᱟᱛᱮ ᱵᱟᱠᱚ ᱛᱟᱦᱮᱱ ᱠᱟᱱ ᱛᱟᱦᱮᱸᱫ, ᱵᱟᱲᱟᱭ ᱠᱟᱜ ᱯᱮ᱾ ᱛᱮᱦᱮᱧ ᱫᱚ ᱥᱚᱨᱠᱟᱨ ᱪᱟᱣᱞᱮ ᱮᱢᱚᱜ ᱠᱟᱱᱟᱭ, ᱩᱱ ᱚᱠᱛᱚ ᱨᱮᱫᱚ ᱥᱚᱨᱠᱟᱨ ᱴᱷᱮᱱ ᱵᱟᱠᱚ ᱱᱤᱨᱵᱷᱚᱨᱮᱫ ᱛᱟᱦᱮᱸᱫ᱾ ᱥᱚᱨᱠᱟᱨ ᱛᱮᱦᱮᱧ ᱵᱷᱚᱛᱟᱭ ᱮᱢᱚᱜ ᱠᱟᱱᱟ, ᱥᱚᱨᱠᱟᱨ ᱟᱨᱦᱚᱸ ᱡᱳᱡᱚᱱᱟ ᱠᱟᱛᱮ ᱯᱩᱭᱥᱟᱹᱭ ᱮᱢᱚᱜ ᱠᱟᱱᱟ᱾ ᱩᱱ ᱚᱠᱛᱚ ᱨᱮᱫᱚ ᱚᱠᱚᱭ ᱴᱷᱮᱱ ᱠᱚ ᱱᱤᱨᱵᱷᱚᱨᱮᱫ ᱛᱟᱦᱮᱸᱫ? ᱩᱱ ᱚᱠᱛᱚ ᱨᱮᱫᱚ, ᱢᱟᱱᱮ, ᱩᱱ ᱚᱠᱛᱚ ᱨᱮᱫᱚ ᱚᱠᱚᱭ ᱴᱷᱮᱱ ᱠᱚ ᱱᱤᱨᱵᱷᱚᱨᱮᱫ ᱛᱟᱦᱮᱸᱫ? ᱚᱠᱚᱭ ᱴᱷᱮᱱ ᱦᱚᱸ ᱵᱟᱝ ᱱᱤᱨᱵᱷᱚᱨ ᱠᱟᱛᱮᱫ ᱩᱱᱠᱩ ᱠᱚ ᱟᱹᱥᱩᱞᱚᱜ ᱠᱟᱱ ᱛᱟᱦᱮᱸᱫ ᱜᱮ᱾ ᱟᱹᱥᱩᱞᱚᱜ ᱠᱟᱱ ᱛᱟᱦᱮᱸᱫ ᱪᱮ ᱠᱚ ᱵᱟᱝ? ᱟᱹᱥᱩᱞᱚᱜ ᱠᱟᱱ ᱛᱟᱦᱮᱸᱫ ᱠᱚ, ᱢᱟᱱᱮ ᱟᱠᱚᱣᱟᱜ, ᱢᱟᱱᱮ, ᱠᱟᱨᱵᱟᱨ, ᱚᱨᱛᱷᱚᱱᱤᱛᱤᱠ ᱠᱟᱨᱵᱟᱨ ᱦᱚᱸ ᱵᱟᱦᱨᱮ ᱫᱩᱱᱤᱭᱟᱹ ᱥᱟᱞᱟᱜ ᱵᱟᱭ ᱛᱟᱦᱮᱸ ᱠᱟᱱᱟ ᱛᱟᱠᱚ, ᱮᱱ ᱨᱮᱦᱚᱸ ᱩᱱᱠᱩ ᱠᱚ ᱟᱹᱥᱩᱞᱮᱱ ᱜᱮᱭᱟ᱾ ᱢᱮᱱᱠᱷᱟᱱ ᱱᱤᱛᱚᱝ ᱫᱚ ᱟᱵᱚ ᱵᱟᱦᱨᱮ ᱫᱩᱱᱤᱭᱟᱹ ᱥᱟᱞᱟᱜ ᱠᱟᱨᱵᱟᱨ ᱛᱟᱵᱚ ᱦᱩᱭᱱᱟ, ᱥᱚᱨᱠᱟᱨ ᱦᱚᱸ ᱠᱤᱪᱷᱤ ᱜᱚᱲᱚᱭ ᱮᱢᱟᱵᱚᱱ ᱠᱟᱱᱟ, ᱦᱮᱸ ᱡᱮ ᱵᱟᱝ? ᱟᱵᱚ ᱟᱨᱦᱚᱸ ᱱᱤᱛᱚᱝ ᱫᱚ ᱵᱮᱥ ᱫᱷᱟᱨᱟ ᱦᱩᱱᱟᱹᱝ ᱟᱹᱥᱩᱞᱚᱜ ᱨᱮᱱᱟᱜ ᱠᱟᱛᱷᱟ, ᱢᱮᱱᱠᱷᱟᱱ ᱯᱩᱭᱥᱟᱹ ᱡᱟᱦᱟᱸ ᱞᱮᱠᱟ ᱠᱤᱪᱷᱤ ᱠᱤᱪᱷᱤ ᱵᱚ ᱤᱱᱠᱚᱢ ᱠᱮᱜᱼᱟ, ᱚᱱᱟᱛᱮ ᱥᱤᱨᱯᱷᱟᱹ ᱥᱳᱲᱮ ᱨᱮ ᱚᱱᱟ ᱯᱩᱭᱥᱟᱹ ᱵᱚ ᱠᱷᱚᱨᱪᱚ ᱠᱮᱜᱼᱟ, ᱚᱱᱟ ᱛᱮᱜᱮ ᱟᱵᱚ ᱵᱟᱵᱚ ᱞᱟᱦᱟᱱᱛᱤ ᱫᱟᱲᱮᱭᱟᱜ ᱠᱟᱱᱟ᱾ ᱟᱫᱚ ᱦᱳᱭ, ᱡᱟᱠ ᱜᱮ, ᱚᱱᱛᱮ ᱫᱚ ᱩᱱᱟᱹᱜ ᱵᱟᱵᱚ ᱡᱤᱞᱤᱧᱟ, ᱟᱹᱭᱩᱵ ᱦᱚᱸ ᱟᱹᱭᱩᱵ ᱮᱱ ᱜᱮᱭᱟ᱾ ᱟᱫᱚ ᱟᱨᱦᱚᱸ ᱱᱚᱝᱠᱟ ᱵᱚ ᱫᱩᱲᱩᱵᱟ ᱪᱮ ᱵᱟᱝ ᱜᱮ? ᱦᱮᱸ? ᱚᱱᱛᱮ ᱫᱚ ᱛᱟᱭᱚᱢ ᱦᱟᱛᱟᱲ ᱯᱮ ᱥᱮ ᱱᱟ᱾ ᱫᱩᱲᱩᱵ ᱟᱵᱚᱱ ᱛᱚ? ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱵᱚ ᱫᱩᱲᱩᱵ ᱢᱟ, ᱵᱩᱡᱷᱟᱹᱣᱮᱫᱼᱟ ᱯᱮ? ᱪᱟᱸᱫᱚ ᱨᱮ ᱢᱤᱫ ᱫᱷᱟᱣ ᱵᱚ ᱫᱩᱲᱩᱵᱟ᱾ ᱪᱮᱫ ᱞᱟᱹᱜᱤᱫ ᱵᱚ ᱫᱩᱲᱩᱵᱟ? ᱴᱚᱞᱟ ᱪᱮᱫ ᱞᱮᱠᱟ ᱞᱟᱦᱟᱱᱛᱤ ᱦᱩᱭᱩᱜᱼᱟ, ᱜᱤᱫᱽᱨᱟᱹ ᱠᱚ ᱪᱮᱫ ᱞᱮᱠᱟ ᱠᱚ ᱚᱞᱚᱜ ᱯᱟᱲᱦᱟᱜᱼᱟ, ᱚᱱᱟ ᱠᱚᱵᱚ ᱪᱟᱨᱪᱟᱭᱟ᱾ ᱟᱵᱚ ᱥᱚᱢᱟᱡᱽ ᱨᱮᱱᱟᱜ ᱠᱟᱛᱷᱟ ᱪᱮᱫ ᱪᱮᱫ ᱠᱚ ᱢᱮᱱᱟᱜᱼᱟ, ᱱᱚᱣᱟ ᱠᱚᱵᱚ ᱪᱟᱨᱪᱟᱭᱟ᱾ ᱚᱱᱟᱛᱮ ᱪᱟᱸᱫᱚ ᱨᱮ ᱢᱤᱫ ᱫᱷᱟᱣ ᱵᱚ ᱫᱩᱲᱩᱵᱟ᱾ ᱟᱫᱚ ᱢᱟ, ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱟᱨ ᱡᱟᱦᱟᱸ ᱦᱚᱲ ᱞᱮᱠᱷᱟ ᱦᱤᱡᱩᱜ ᱠᱟᱱᱟ, ᱱᱚᱣᱟ ᱨᱮᱫᱚ ᱡᱮᱛᱮ ᱜᱮ ᱩᱭᱦᱟᱹᱨ ᱠᱟᱛᱮ ᱥᱟᱨᱱᱟ ᱫᱷᱚᱨᱚᱢ ᱵᱚ ᱚᱞ ᱦᱚᱪᱚᱭ ᱢᱟ, ᱦᱮᱸ ᱥᱮ? ᱢᱟ ᱥᱟᱱᱟᱢ ᱠᱚ ᱡᱚᱦᱟᱨ ᱜᱮ᱾